ᱥᱟᱱᱟᱢ ᱜᱟᱛᱮ ᱠᱚ ᱥᱟᱹᱜᱩᱱ ᱫᱟᱨᱟᱢ ᱮᱵᱷᱮᱱ ᱴᱮᱠ ᱪᱮᱱᱮᱞ ᱛᱮ᱾ ᱛᱚᱵᱮ ᱛᱮᱦᱮᱧᱟᱜ ᱵᱷᱤᱰᱤᱭᱳ ᱨᱮᱫᱚ ᱪᱮᱴ GPT ᱪᱮᱫ ᱠᱟᱱᱟ, ᱱᱚᱣᱟ ᱜᱮ ᱟᱵᱚ ᱥᱟᱱᱛᱟᱲᱤ ᱯᱟᱹᱨᱥᱤ ᱛᱤᱧ ᱞᱟᱹᱭ ᱟᱯᱮᱭᱟ ᱟᱨᱤᱧ ᱵᱩᱡᱷᱟᱹᱣ ᱟᱯᱮᱭᱟ᱾ ᱛᱚ ᱪᱮᱴ GPT ᱱᱤᱛᱚᱝᱟᱜ ᱡᱩᱜᱽ ᱨᱮ ᱛᱤᱱᱟᱹᱜ ᱤᱢᱯᱚᱨᱴᱮᱱᱴᱟ, ᱚᱱᱟ ᱜᱮ ᱱᱟᱦᱟᱜ ᱤᱧ ᱞᱟᱹᱭ ᱟᱯᱮᱭᱟ ᱰᱤᱴᱮᱞᱥ ᱪᱮᱴ GPT ᱤᱫᱤ ᱠᱟᱛᱮ᱾ ᱱᱚᱣᱟ ᱪᱮᱴ GPT ᱫᱚ 30 ᱱᱚᱵᱷᱮᱢᱵᱚᱨ 30 ᱨᱮ ᱞᱚᱧᱪ ᱟᱠᱟᱱᱟ᱾ ᱱᱚᱣᱟ ᱢᱤᱫᱴᱟᱝ ᱳᱯᱮᱱ AI company launch ᱟᱠᱟᱫᱼᱟ᱾ ᱱᱚᱣᱟ ᱢᱤᱫᱴᱟᱝ ᱟᱨᱴᱤᱯᱷᱤᱥᱤᱭᱟᱞ ᱤᱱᱴᱮᱞᱤᱡᱮᱱᱴ ᱨᱮᱭᱟᱜ ᱡᱟᱦᱟᱸ ᱛᱤᱱᱟᱹᱜ ᱨᱳᱵᱳᱴᱤᱠᱥ, ᱦᱚᱲ ᱡᱟᱦᱟᱸ ᱞᱮᱠᱟ ᱵᱚᱱ ᱨᱚᱲ ᱠᱟᱱᱟ ᱵᱚᱱ, ᱮᱢᱟᱱ ᱠᱟᱱᱟ ᱵᱚᱱ, ᱱᱟᱦᱟᱜ ᱠᱚ ᱰᱮᱵᱷᱞᱚᱯᱮᱜᱼᱟ᱾ ᱛᱚ ᱱᱚᱣᱟ ᱵᱤᱥᱚᱭ ᱛᱮᱜᱮ ᱱᱟᱦᱟᱜ ᱤᱧ ᱞᱟᱹᱭ ᱟᱯᱮ ᱠᱟᱱᱟ᱾ ᱛᱚ ᱪᱮᱴ GPT ᱱᱤᱛᱚᱝᱟᱜ ᱡᱩᱜᱽ ᱨᱮ ᱤᱢᱮᱞ ᱠᱚᱢᱯᱳᱡᱽ ᱞᱟᱹᱜᱤᱫ, ᱮᱥᱮ ᱠᱚ ᱨᱟᱭᱴᱤᱝ ᱞᱟᱹᱜᱤᱫ, ᱠᱳᱰ ᱡᱮᱱᱟᱨᱮᱴᱤᱝ ᱞᱟᱹᱜᱤᱫ ᱠᱟᱹᱢᱤᱭᱟ᱾ ᱚᱱᱟ ᱥᱟᱶᱛᱮ ᱟᱹᱰᱤᱜᱟᱱ ᱠᱷᱮᱛᱨᱚ ᱨᱮᱦᱚᱸ ᱱᱚᱣᱟ ᱟᱵᱚ ᱵᱚᱱ ᱤᱭᱩᱡᱽ ᱫᱟᱲᱮᱭᱟᱜᱼᱟ᱾ ᱡᱟᱦᱟᱸ ᱛᱤᱱᱟᱹᱜ ᱤᱭᱩᱴᱤᱭᱩᱵᱚᱨ, ᱵᱞᱚᱜᱚᱨ ᱠᱚ ᱢᱮᱱᱟᱜ ᱠᱚᱣᱟ, ᱱᱚᱣᱟ ᱪᱮᱴ GPT ᱢᱟᱫᱽᱫᱷᱚᱢ ᱛᱮ ᱟᱠᱚᱣᱟᱜ ᱠᱚᱱᱴᱮᱱᱴ, ᱟᱨᱴᱤᱠᱮᱞᱥ ᱮᱢᱟᱱ ᱠᱚᱠᱚ 1 ᱢᱤᱱᱤᱴ ᱨᱮᱜᱮ ᱠᱚ ᱚᱞ ᱫᱟᱲᱮᱭᱟᱜᱼᱟ ᱟᱨ ᱠᱚ ᱧᱟᱢ ᱫᱟᱲᱮᱭᱟᱜᱼᱟ᱾ ᱛᱚ ᱱᱚᱣᱟ ᱦᱚᱸ ᱠᱚᱯᱤ ᱯᱮᱥᱴ ᱠᱟᱹᱢᱤ ᱠᱟᱱᱟ᱾ ᱛᱚ ᱥᱟᱱᱟᱢ ᱡᱟᱦᱟᱸ ᱛᱤᱱᱟᱹᱜ ᱱᱟᱦᱟᱜ ᱟᱥᱲᱟ ᱨᱮ ᱟᱨ ᱵᱟᱝ ᱥᱠᱩᱞ ᱨᱮᱠᱚ ᱯᱟᱲᱦᱟᱜ ᱠᱟᱱᱟ, ᱥᱟᱱᱟᱢ ᱪᱮᱛᱮᱫᱤᱭᱟᱹ ᱱᱟᱦᱟᱜ ᱥᱴᱩᱰᱮᱱᱴ ᱠᱚ, ᱩᱱᱠᱩ ᱡᱩᱫᱤ ᱱᱚᱣᱟ ᱠᱚ ᱵᱮᱵᱷᱟᱨᱟ, ᱮᱱᱠᱷᱟᱱ ᱫᱚ ᱟᱠᱚᱣᱟᱜ ᱢᱟᱭᱤᱱᱰ ᱨᱮ ᱰᱮᱵᱷᱞᱚᱯ ᱵᱟᱭ ᱦᱩᱭᱩᱜᱼᱟ, ᱵᱩᱫᱷᱤ ᱫᱚ ᱛᱟᱠᱚ ᱵᱟᱭ ᱛᱟᱦᱮᱱᱟ᱾ ᱱᱚᱣᱟ ᱡᱩᱫᱤ ᱠᱚᱯᱤ ᱯᱮᱥᱴ, ᱡᱟᱦᱟᱸᱭ ᱠᱚᱯᱤ ᱠᱟᱛᱮᱱᱮ ᱯᱟᱥ ᱠᱟᱜᱼᱟ ᱟᱨ ᱵᱟᱝ ᱠᱚᱯᱤ ᱠᱟᱛᱮᱱᱮ ᱚᱞᱟ, ᱩᱱᱤᱭᱟᱜ ᱵᱚᱦᱚᱜ ᱨᱮ ᱟᱨ ᱵᱟᱝ ᱦᱟᱛᱟᱝ ᱨᱮᱫᱚ ᱪᱮᱫ ᱵᱩᱫᱷᱤ ᱦᱚᱸ ᱵᱟᱭ ᱛᱟᱦᱮᱱᱟ᱾ ᱛᱚ ᱱᱚᱣᱟ ᱦᱚᱸ ᱚᱱᱠᱟᱱ ᱡᱤᱱᱤᱥ ᱠᱟᱱ ᱜᱮᱭᱟ᱾ ᱛᱚ ᱱᱚᱣᱟ ᱫᱚ ᱯᱟᱲᱦᱟᱣ ᱵᱷᱟᱜᱟᱣ ᱠᱟᱛᱮᱱ ᱟᱨ ᱵᱟᱝ ᱤᱭᱟᱹ ᱠᱟᱛᱮᱱ ᱩᱱᱠᱩ ᱦᱚᱸᱠᱚ ᱤᱭᱩᱡᱽ ᱫᱟᱲᱮᱭᱟᱜᱼᱟ᱾ ᱛᱚ ᱱᱚᱣᱟ ᱪᱮᱴ GPT ᱪᱮᱫ ᱞᱮᱠᱟᱭ ᱠᱟᱹᱢᱤ ᱠᱟᱱᱟ, ᱱᱚᱣᱟ ᱫᱚ ᱯᱩᱭᱞᱩ ᱫᱚ ᱱᱚᱝᱠᱟ ᱪᱮᱴ GPT ᱚᱞ ᱠᱟᱛᱮᱱ ᱯᱮ ᱱᱚᱰᱮ ᱯᱮ ᱥᱟᱨᱪᱟ ChatGPT ᱦᱮᱡ ᱮᱱᱟ, ᱱᱚᱰᱮ ᱮᱱᱴᱟᱨ ᱠᱮᱜᱼᱟ ᱯᱮ᱾ ᱮᱱᱴᱟᱨ ᱠᱟᱛᱮᱱ ᱱᱚᱜᱼᱚ ᱱᱚᱣᱟ ᱦᱤᱡᱩᱜ ᱠᱟᱱᱟ, ᱱᱚᱜᱼᱚᱭ ᱱᱚᱰᱮ ᱯᱮ ᱠᱞᱤᱠᱟ᱾ ᱠᱞᱤᱠ ᱛᱟᱭᱚᱢ ᱫᱚ ᱱᱚᱜᱼᱚ ᱱᱚᱰᱮ ᱦᱤᱡᱩᱜ ᱠᱟᱱᱟ, ᱱᱚᱣᱟ ᱞᱚᱜᱤᱱ ᱯᱟᱲᱟᱜᱼᱟ ᱯᱩᱭᱞᱩ᱾ ᱞᱚᱜᱤᱱ ᱟᱯᱮ ᱟᱯᱮᱭᱟᱜ ᱤᱢᱮᱞ ᱟᱭᱰᱤ ᱛᱮ᱾ ᱱᱚᱰᱮ ᱞᱚᱜᱤᱱ ᱫᱚ ᱵᱟᱝ, ᱯᱨᱚᱛᱷᱚᱢ ᱯᱩᱭᱞᱩ ᱫᱚᱯᱮ ᱥᱟᱭᱤᱱ ᱟᱯᱟ᱾ ᱥᱟᱭᱤᱱ ᱟᱯ ᱚᱯᱥᱚᱱ ᱱᱚᱰᱮ ᱢᱮᱱᱟᱜᱼᱟ, ᱱᱚᱛᱮ ᱨᱮ ᱡᱩᱫᱤ ᱯᱮ ᱴᱨᱟᱭ ChatGPT ᱨᱮᱯᱮ ᱠᱞᱤᱠᱟ, ᱮᱱᱠᱷᱟᱱ ᱫᱚ ᱥᱟᱭᱤᱱ ᱟᱯ ᱚᱯᱥᱚᱱ ᱢᱤᱫᱴᱟᱝ ᱦᱤᱡᱩᱜᱼᱟ᱾ ᱟᱯᱮᱭᱟᱜ ᱤᱢᱮᱞ ᱟᱭᱰᱤ ᱟᱨ ᱯᱷᱳᱱ ᱱᱚᱢᱵᱚᱨ ᱛᱮᱯᱮ ᱥᱟᱭᱤᱱ ᱟᱯᱟ᱾ ᱚᱱᱟ ᱛᱟᱭᱚᱢ ᱯᱩᱨᱟᱹ ᱱᱚᱜᱼᱚ ᱱᱚᱝᱠᱟᱱ ᱯᱮᱡᱽ ᱦᱤᱡᱩᱜᱼᱟ᱾ ᱱᱚᱰᱮ ᱞᱤᱧ ᱞᱚᱜᱤᱱ ᱟᱠᱟᱜᱼᱟ᱾ ᱱᱚᱰᱮ ᱞᱤᱧ ᱞᱚᱜᱤᱱ ᱟᱠᱟᱜᱼᱟ᱾ ᱞᱚᱜᱤᱱ ᱟᱠᱟᱫ ᱞᱤᱧ᱾ ᱱᱚᱰᱮ ᱡᱩᱫᱤ ᱟᱯᱮ ᱯᱮ ᱡᱟᱦᱟᱱᱟᱜ ᱜᱮᱯᱮ ᱥᱟᱨᱪᱟ ᱟᱨ ᱵᱟᱝ ᱡᱟᱦᱟᱱᱟᱜ ᱠᱚᱥᱪᱟᱱ ᱜᱮᱯᱮ ᱤᱭᱟᱹᱭᱟ, ᱚᱴᱳᱢᱮᱴᱤᱠ ᱱᱩᱭ ChatGPT OpenAI ᱚᱞ ᱠᱟᱛᱮᱱᱮ ᱱᱚᱰᱮ ᱯᱟᱨᱥᱟᱞᱟ᱾ ᱟᱯᱮ ᱚᱱᱟ ᱠᱚᱯᱤ ᱠᱟᱛᱮᱱ ᱯᱮ ᱯᱮᱥᱴ ᱫᱟᱲᱮᱭᱟᱜᱼᱟ, ᱟᱨ ᱵᱟᱝ ᱤᱭᱩᱴᱤᱭᱩᱵᱽ ᱨᱮ ᱵᱷᱤᱰᱤᱭᱳ ᱞᱮᱠᱟ ᱛᱮᱦᱚᱸ ᱯᱮ ᱵᱮᱱᱟᱣ ᱫᱟᱲᱮᱭᱟᱜᱼᱟ, ᱴᱮᱠᱥᱴ ᱴᱩ ᱚᱰᱤᱭᱳ ᱦᱚᱸᱯᱮ ᱤᱭᱟᱹ ᱫᱟᱲᱮᱭᱟᱜ ᱜᱮᱭᱟ᱾ ᱛᱚ ᱱᱚᱰᱮ ᱱᱤᱛᱚᱜ ᱵᱚᱱ ᱚᱞᱟ ᱢᱤᱫᱴᱟᱝ, ᱡᱟᱦᱟᱱᱟᱜ ᱜᱮ ᱱᱟᱦᱟᱜ ᱵᱚᱱ ᱚᱞᱮᱜᱼᱟ᱾ ᱱᱚᱰᱮ ᱡᱩᱫᱤ ᱵᱚᱱ ᱴᱚᱯ 10 ᱤᱱᱰᱤᱭᱟᱱ ᱤᱭᱩᱴᱤᱭᱩᱵᱚᱨ ᱡᱩᱫᱤ ᱵᱚᱱ ᱥᱟᱨᱪᱟ, ᱱᱚᱰᱮ ᱚᱴᱳᱢᱮᱴᱤᱠ ᱟᱡ ᱮ ᱤᱭᱟᱹ ᱜᱚᱫ ᱠᱟᱜᱼᱟ, ᱱᱚᱰᱮ ᱟᱡ ᱛᱮᱜᱮ ᱚᱞ ᱦᱤᱡᱩᱜᱼᱟ᱾ ᱱᱚᱜᱼᱚᱭ ᱴᱚᱯ 10 ᱤᱱᱰᱤᱭᱟᱱ ᱤᱭᱩᱴᱤᱭᱩᱵᱚᱨ ᱮᱡᱽ 2020, ᱠᱮᱨᱤ ᱢᱤᱱᱟᱴᱤ ᱯᱷᱟᱥᱴ ᱨᱮ ᱢᱮᱱᱟᱜᱼᱟ, ᱚᱢᱤᱛ ᱵᱟᱰᱣᱟᱱᱟ, ᱵᱤᱵᱤᱠᱤ ᱵᱷᱟᱭᱤᱱᱥ, ᱟᱥᱤᱥ ᱪᱟᱧᱪᱟᱞᱟᱱᱤ, ᱴᱮᱠᱱᱤᱠᱟᱞ ᱜᱩᱨᱩᱡᱤ, ᱥᱚᱱᱫᱤᱯ ᱢᱚᱦᱮᱥᱣᱚᱨᱤ, ᱱᱤᱥᱟ ᱢᱚᱫᱷᱩᱞᱤᱠᱟ, ᱦᱚᱨᱥ᱾ ᱱᱚᱜᱼᱚᱭ ᱢᱟᱱᱮ ᱦᱮᱡ ᱮᱱᱟ ᱚᱴᱳᱢᱮᱴᱤᱠ᱾ ᱟᱯᱮ ᱱᱚᱣᱟ ᱡᱩᱫᱤ ᱯᱮ ᱠᱚᱯᱤ ᱠᱟᱛᱮᱱ ᱯᱮ ᱤᱫᱤᱭᱟ ᱟᱨ ᱠᱮᱨᱤ ᱢᱤᱱᱟᱴᱤ ᱵᱮᱠᱜᱨᱟᱣᱩᱱᱰ ᱵᱤᱥᱚᱭ ᱛᱮ ᱡᱩᱫᱤ ᱯᱮ ᱥᱟᱨᱪᱟ, ᱚᱴᱳᱢᱮᱴᱤᱠ ᱱᱚᱰᱮ ᱟᱡ ᱚᱞ ᱠᱟᱛᱮᱱᱮ ᱮᱢᱚᱜᱼᱟ᱾ ᱢᱟᱱᱮ ᱩᱱᱟᱹᱜ ᱤᱡᱤᱭᱮᱱᱟ, ᱱᱩᱱᱟᱹᱜ ᱠᱚ ᱰᱮᱵᱷᱞᱚᱯ ᱟᱠᱟᱜᱼᱟ᱾ ᱟᱵᱚ ᱚᱞᱪᱤᱠᱤ ᱦᱚᱸ ᱱᱤᱛ ᱫᱷᱟᱹᱨᱤᱡ ᱛᱮ ᱟᱹᱣᱨᱤ ᱵᱚᱱ ᱰᱮᱵᱷᱞᱚᱯᱟ᱾ ᱪᱤᱠᱟᱹᱛᱮ? ᱟᱵᱚ ᱢᱟ ᱨᱳᱢᱟᱱ ᱤᱭᱟᱹ ᱛᱮᱵᱚᱱ ᱚᱞ ᱠᱟᱱᱟ, ᱡᱩᱫᱤ ᱟᱵᱚ ᱚᱱᱟ ᱠᱤᱣᱟᱨᱰ ᱠᱚᱨᱮ ᱟᱨ ᱵᱟᱝ ᱴᱮᱜᱽ ᱠᱚᱨᱮ ᱚᱞᱪᱤᱠᱤ ᱛᱮᱵᱚᱱ ᱤᱭᱟᱹᱭᱟ, ᱮᱱᱠᱷᱟᱱ ᱫᱚ ᱚᱞᱪᱤᱠᱤ ᱦᱚᱸ ᱱᱚᱝᱠᱟ ᱜᱮᱵᱚᱱ ᱰᱮᱵᱷᱞᱚᱯ ᱫᱟᱲᱮᱭᱟᱜᱼᱟ᱾ ᱱᱤᱛᱚᱜ ᱱᱚᱣᱟ ᱦᱤᱱᱫᱤ ᱫᱮᱵᱽᱱᱟᱜᱚᱨᱤ ᱞᱮᱝᱜᱩᱭᱮᱡᱽ ᱛᱮᱦᱚᱸ ᱵᱚᱱ ᱤᱭᱟᱹ ᱫᱟᱲᱮᱭᱟᱜ ᱜᱮᱭᱟ, ᱱᱚᱰᱮ ᱦᱚᱸᱵᱚᱱ ᱤᱭᱟᱹ ᱫᱟᱲᱮᱭᱟᱜ ᱜᱮᱭᱟ᱾ ᱚᱱᱟ ᱛᱮᱦᱚᱸ ᱵᱚᱱ ᱥᱟᱨᱪ ᱞᱮᱠᱷᱟᱱ ᱜᱮ ᱦᱤᱱᱫᱤ ᱛᱮᱦᱚᱸ ᱦᱤᱡᱩᱜᱼᱟ, ᱩᱱᱠᱩ ᱦᱚᱸᱠᱚ ᱰᱮᱵᱷᱞᱚᱯ ᱟᱠᱟᱫᱼᱟ᱾ ᱪᱤᱠᱟᱹᱛᱮ ᱟᱵᱚ ᱥᱟᱱᱛᱟᱲᱤ ᱪᱤᱠᱤ, ᱚᱞ ᱪᱤᱠᱤ ᱞᱟᱹᱜᱤᱫ ᱛᱮᱦᱚᱸ ᱟᱹᱰᱤᱜᱟᱱ ᱠᱚ ᱪᱷᱩᱴᱟᱹᱣ ᱟᱠᱟᱱᱟ, ᱡᱟᱦᱟᱸ ᱛᱤᱱᱟᱹᱜ ᱟᱵᱚ ᱣᱤᱠᱤᱯᱤᱰᱤᱭᱟ ᱠᱚᱨᱮ ᱦᱚᱸ᱾ ᱛᱚ ᱱᱚᱣᱟ ᱠᱚ ᱟᱵᱚ ᱪᱮᱫ ᱞᱮᱠᱟ ᱛᱮᱵᱚᱱ ᱦᱟᱨᱟ ᱵᱩᱨᱩᱭ ᱠᱷᱟᱱ ᱫᱚ ᱟᱵᱚᱣᱟᱜ ᱦᱚᱸ ᱱᱚᱝᱠᱟ ᱟᱹᱰᱤ ᱤᱡᱤ ᱛᱮ ᱢᱤᱫᱴᱟᱝ ᱦᱤᱡᱩᱜᱼᱟ᱾ ᱛᱚ ᱤᱱ ᱯᱷᱤᱭᱩᱪᱟᱨ, ᱵᱷᱚᱵᱤᱥᱥᱚᱛ ᱨᱮ ᱡᱟᱦᱟᱸ ᱛᱤᱱᱟᱹᱜ ᱱᱟᱦᱟᱜ ᱥᱚᱯᱷᱴᱣᱮᱭᱟᱨ ᱤᱧᱡᱤᱱᱤᱭᱟᱨ ᱠᱚ ᱢᱮᱱᱟᱜ ᱠᱚᱣᱟ, ᱩᱱᱠᱩ ᱠᱚᱣᱟᱜ ᱡᱚᱵ ᱦᱚᱸ ᱯᱩᱨᱟᱹ ᱠᱷᱟᱹᱞᱤᱜᱼᱟ᱾ ᱪᱤᱠᱟᱹᱛᱮ ᱱᱚᱰᱮ ᱢᱟ ᱠᱳᱰᱤᱝ ᱠᱟᱛᱮ ᱦᱚᱸᱭ ᱮᱢ ᱫᱟᱲᱮᱭᱟᱵᱚᱱᱟ᱾ ᱱᱚᱰᱮ ᱡᱩᱫᱤ ᱵᱚᱱ ᱥᱟᱨᱪᱟ ᱢᱤᱫᱴᱟᱝ ᱮᱱᱤᱢᱮᱴᱮᱰ, ᱥᱟᱯᱳᱡᱽ ᱱᱚᱰᱮ ᱞᱤᱧ ᱤᱭᱟᱹᱭᱮᱫᱼᱟ, ᱥᱮ ᱜᱟᱱᱚᱜ ᱠᱟᱱᱟ ᱪᱚᱝ, ᱮᱱᱤᱢᱮᱴᱮᱰ ᱤᱭᱩᱴᱤᱭᱩᱵᱽ ᱥᱟᱵᱥᱠᱨᱟᱭᱤᱵ ᱵᱚᱴᱚᱱ, animated YouTube subscribe button coding, ᱢᱟᱥᱮ ᱱᱚᱝᱠᱟ ᱵᱚᱱ ᱤᱭᱟᱹᱭᱟ, ᱠᱳᱰᱤᱝ ᱠᱟᱛᱮ ᱮᱢᱟ ᱵᱚᱱᱟ ᱪᱮ ᱵᱟᱝᱟ? ᱱᱚᱜᱼᱚᱭ ᱧᱮᱞᱮᱫᱼᱟ ᱯᱮ, ᱦᱮᱭᱟᱨ is example, ᱯᱩᱨᱟᱹ ᱠᱳᱰᱤᱝ ᱠᱟᱛᱮ ᱮᱢᱟ ᱵᱚᱱᱟ ᱯᱩᱨᱟᱹ᱾ ᱱᱚᱣᱟ ᱜᱮ ᱠᱚᱯᱤ ᱠᱟᱛᱮ ᱟᱵᱚ ᱡᱩᱫᱤ ᱣᱮᱵᱥᱟᱭᱤᱴ ᱨᱮᱵᱚᱱ ᱤᱫᱤᱭᱟ, ᱮᱱᱠᱷᱟᱱ ᱫᱚ ᱟᱹᱰᱤ ᱤᱡᱤ ᱛᱮ ᱯᱩᱨᱟᱹ ᱮᱱᱤᱢᱮᱴᱮᱰ ᱥᱟᱵᱥᱠᱨᱟᱭᱤᱵ ᱵᱚᱴᱚᱱ ᱦᱚᱸ ᱦᱤᱡᱩᱜᱼᱟ ᱯᱩᱨᱟᱹ᱾ ᱱᱚᱰᱮ ᱯᱮ ᱧᱮᱞᱮᱫᱼᱟ ᱱᱚᱜᱼᱚᱭ ᱡᱟᱵᱷᱟ ᱥᱠᱨᱤᱯᱴ, ᱯᱩᱨᱟᱹ ᱡᱟᱦᱟᱸ ᱛᱤᱱᱟᱹᱜ ᱱᱤᱛᱚᱜ ᱥᱚᱯᱷᱴᱣᱮᱭᱟᱨ ᱤᱧᱡᱤᱱᱤᱭᱟᱨ ᱠᱚᱣᱟᱜ ᱡᱚᱵ ᱯᱩᱨᱟᱹ ᱠᱷᱟᱹᱞᱤ ᱩᱛᱟᱹᱨᱚᱜᱼᱟ᱾ ᱡᱟᱦᱟᱸ ᱚᱵᱚᱥᱥᱚ ᱱᱤᱛᱚᱜ ᱫᱚ ᱱᱚᱣᱟ ᱯᱷᱨᱤ ᱜᱮᱭᱟ, ᱛᱟᱭᱚᱢ ᱛᱮᱫᱚ ᱱᱚᱣᱟ ᱦᱚᱸ ᱯᱮᱰ ᱵᱷᱟᱨᱥᱚᱱ ᱠᱚ ᱤᱭᱟᱹᱭᱟ, ᱡᱟᱦᱟᱸ ᱛᱮ ᱡᱟᱦᱟᱸᱭ ᱯᱩᱭᱥᱟᱹᱭ ᱮᱢᱟ ᱩᱱᱠᱩ ᱠᱚ ᱤᱭᱩᱡᱽ ᱫᱟᱲᱮᱭᱟᱜᱼᱟ᱾ ᱱᱚᱜᱼᱚᱭ ᱠᱳᱰᱤᱝ ᱠᱟᱛᱮ ᱮᱢᱟᱫ ᱵᱚᱱᱟ᱾ ᱱᱚᱣᱟ ᱡᱩᱫᱤ ᱟᱵᱚ ᱵᱚᱱ ᱠᱚᱯᱤ ᱠᱟᱛᱮ ᱵᱚᱱ ᱤᱫᱤᱭᱟ, ᱟᱵᱚᱣᱟᱜ ᱣᱮᱵᱥᱟᱭᱤᱴ ᱨᱮᱵᱚᱱ ᱤᱭᱟᱹᱭᱟ, ᱮᱱᱠᱷᱟᱱ ᱫᱚ ᱢᱤᱫᱴᱟᱝ automatic subscribe button, animated subscribe button, YouTube subscribe button automatic ᱡᱮᱱᱟᱨᱮᱴᱚᱜᱼᱟ᱾ ᱟᱨ ᱱᱚᱣᱟ ᱦᱚᱸ ᱡᱩᱫᱤ ᱵᱷᱩᱞ ᱜᱮᱭᱟ, ᱟᱨ ᱫᱚᱦᱲᱟ ᱱᱚᱰᱮ ᱨᱤᱡᱮᱱᱟᱨᱮᱴ ᱨᱮᱥᱯᱚᱱᱥ, ᱱᱚᱣᱟ ᱯᱮ ᱧᱮᱞ ᱠᱮᱜᱼᱟ᱾ ᱛᱚ ᱵᱷᱚᱵᱤᱥᱥᱚᱛ ᱨᱮ ᱡᱟᱦᱟᱸ ᱛᱤᱱᱟᱹᱜ ᱥᱠᱩᱞ ᱨᱮᱯᱮ ᱯᱟᱲᱦᱟᱜ ᱠᱟᱱᱟ ᱜᱤᱫᱽᱨᱟᱹ ᱠᱚ ᱮᱢᱟᱱ ᱠᱚ, ᱱᱤᱛᱚᱜ ᱠᱷᱚᱱ ᱫᱚ ᱱᱚᱣᱟ ᱫᱚ ᱟᱞᱚᱯᱮ ᱤᱭᱟᱹᱭᱟ, ᱠᱚᱯᱤᱭᱟᱯᱮ᱾ ᱟᱨ ᱛᱟᱭᱚᱢ ᱛᱮ ᱟᱯᱮᱭᱟᱜ ᱵᱚᱦᱚᱜ ᱦᱟᱛᱟᱝ ᱨᱮ ᱵᱩᱫᱷᱤ ᱵᱟᱭ ᱛᱟᱦᱮᱱᱟ᱾ ᱱᱚᱣᱟ ᱱᱤᱛ ᱠᱷᱚᱱ ᱡᱩᱫᱤ ᱯᱮ ᱠᱚᱯᱤᱭᱟ, ᱟᱯᱮ ᱱᱤᱡᱮᱨ ᱢᱟᱭᱤᱱᱰ ᱛᱮᱫᱚ ᱪᱮᱫ ᱦᱚᱸ ᱵᱟᱯᱮ ᱠᱟᱹᱢᱤ ᱫᱟᱲᱮᱭᱟᱜᱼᱟ᱾ ᱡᱚᱛᱚ ᱱᱩᱭ AI ᱡᱩᱫᱤ ᱠᱟᱹᱢᱤᱭᱟᱭ, ᱮᱱᱠᱷᱟᱱ ᱫᱚ ᱵᱷᱚᱵᱤᱥᱥᱚᱛ ᱨᱮ ᱟᱯᱮᱭᱟᱜ ᱢᱟᱭᱤᱱᱰ ᱵᱟᱭ ᱰᱮᱵᱷᱞᱚᱯᱚᱜᱼᱟ᱾ ᱛᱚ ᱟᱵᱚ ᱡᱟᱦᱟᱸ ᱛᱤᱱᱟᱹᱜ ᱥᱟᱱᱛᱟᱲᱤ ᱤᱭᱩᱴᱤᱭᱩᱵᱟᱨ ᱠᱚ ᱢᱮᱱᱟᱜ ᱠᱚᱣᱟ, ᱴᱮᱠᱱᱤᱠᱟᱞ ᱱᱤᱛᱚᱜ ᱫᱷᱟᱹᱨᱤᱡ ᱦᱚᱸ ᱵᱟᱭ ᱜᱨᱳ ᱟᱠᱟᱱᱟ᱾ ᱪᱮᱫ ᱠᱷᱟᱹᱛᱤᱨ? ᱪᱮᱠᱟᱛᱮ ᱟᱵᱚ ᱴᱮᱠᱱᱤᱠᱟᱞ ᱱᱚᱞᱮᱡᱽ ᱯᱨᱚᱛᱤ ᱩᱱᱟᱹᱜ ᱤᱱᱴᱟᱨᱮᱥᱴ ᱛᱟᱵᱚᱱ ᱵᱟᱹᱱᱩᱜᱼᱟ, ᱛᱚ ᱚᱱᱟᱛᱮ ᱟᱵᱚ ᱡᱟᱦᱟᱸ ᱛᱤᱱᱟᱹᱜ ᱴᱮᱠᱱᱤᱠᱟᱞ ᱪᱮᱱᱮᱞ ᱢᱮᱱᱟᱜᱼᱟ, ᱵᱟᱭ ᱜᱨᱳ ᱟᱠᱟᱱᱟ᱾ ᱟᱨ ᱵᱟᱹᱲᱛᱤ ᱠᱟᱛᱮ ᱟᱵᱚ ᱢᱟ ᱪᱷᱟᱹᱯᱨᱤ ᱮᱱᱮᱡ, ᱚᱠᱟᱨᱮ ᱯᱷᱩᱴᱵᱚᱞ ᱮᱱᱮᱡ, ᱱᱚᱣᱟ ᱠᱚᱠᱚ ᱤᱭᱟᱹᱭᱮᱫᱼᱟ, ᱱᱚᱣᱟ ᱨᱮ ᱵᱟᱹᱲᱛᱤ ᱠᱚ ᱤᱭᱟᱹᱭᱮᱫᱼᱟ, ᱪᱟᱞᱟᱜ ᱠᱟᱱᱟ ᱠᱚ᱾ ᱛᱚ ᱚᱱᱟᱛᱮ ᱱᱚᱝᱠᱟ ᱱᱩᱠᱩ ᱮᱴᱟᱜ ᱡᱟᱹᱛᱤ ᱠᱚ ᱱᱚᱣᱟ ᱤᱝᱞᱤᱥ ᱞᱮᱝᱜᱩᱭᱮᱡᱽ ᱠᱚ ᱛᱤᱱᱟᱹᱜ ᱠᱚ ᱰᱮᱵᱷᱞᱚᱯ ᱠᱮᱜᱼᱟ, ᱢᱮᱱᱠᱷᱟᱱ ᱟᱵᱚ ᱫᱚ ᱛᱟᱭᱚᱢ ᱨᱮᱜᱮ ᱢᱮᱱᱟᱜ ᱵᱚᱱᱟ᱾ ᱦᱚᱲ ᱢᱚᱝᱜᱚᱞ ᱜᱨᱚᱦᱚ ᱛᱮᱠᱚ ᱥᱮᱴᱮᱨᱮᱱᱟ, ᱤᱯᱤᱞ ᱮᱸᱜᱮᱞ ᱴᱷᱮᱱ ᱠᱚ ᱥᱮᱴᱮᱨᱮᱱᱟ, ᱟᱨ ᱟᱵᱚ ᱫᱚ ᱱᱤᱛ ᱫᱷᱟᱹᱨᱤᱡ ᱫᱚ ᱛᱟᱭᱚᱢ ᱨᱮᱜᱮ ᱢᱮᱱᱟᱜ ᱵᱚᱱᱟ᱾ ᱪᱷᱟᱹᱯᱨᱤ ᱮᱱᱮᱡ ᱚᱠᱟᱨᱮ ᱪᱮᱫ, ᱚᱱᱟ ᱠᱚᱨᱮ ᱜᱮᱵᱚᱱ, ᱦᱟᱺᱰᱤ ᱵᱷᱟᱹᱴᱤ ᱠᱚᱨᱮ ᱜᱮᱵᱚᱱ ᱤᱭᱟᱹ ᱵᱟᱲᱟᱭ ᱠᱟᱱᱟ᱾ ᱛᱚ ᱚᱱᱠᱟ ᱦᱚᱸ ᱚᱱᱟ ᱨᱮᱭᱟᱜ ᱥᱤᱢᱟᱹ ᱢᱮᱱᱟᱜᱼᱟ᱾ ᱛᱚᱵᱮ ᱱᱚᱣᱟ ᱨᱮ ᱟᱨᱦᱚᱸ ᱟᱹᱰᱤᱜᱟᱱ ᱞᱮᱠᱟᱱᱟᱜ ᱢᱮᱱᱟᱜᱼᱟ᱾ ᱟᱯᱮ ᱡᱩᱫᱤ ᱱᱚᱰᱮ ᱟᱯᱮ ᱨᱮᱱ ᱜᱟᱨᱞᱯᱷᱨᱮᱱᱰ ᱞᱟᱹᱜᱤᱫ ᱞᱮᱴᱚᱨ ᱦᱚᱸ ᱡᱩᱫᱤ ᱯᱮ ᱚᱞᱟ, ᱮᱱᱠᱷᱟᱱ ᱫᱚ ᱱᱚᱰᱮ ᱚᱴᱳᱢᱮᱴᱤᱠ ᱤᱭᱟᱹᱭ ᱤᱭᱟᱹ ᱜᱚᱫ ᱠᱟᱜᱼᱟ᱾ ᱨᱟᱭᱤᱴ, ᱡᱟᱦᱟᱸ ᱛᱤᱱᱟᱹᱜ ᱜᱮᱵᱚᱱ ᱚᱞᱟ ᱱᱚᱰᱮ, ᱨᱟᱭᱤᱴ ᱢᱤ, ᱟᱯᱮ ᱢᱤ, ᱡᱟᱦᱟᱱᱟᱜ ᱜᱮ ᱱᱚᱰᱮ ᱨᱟᱭᱤᱴ ᱯᱷᱚᱨ my girlfriend ᱱᱚᱰᱮ ᱨᱟᱭᱤᱴ ᱮ ᱞᱟᱵᱷ ᱞᱮᱴᱚᱨ, ᱵᱟᱝᱠᱷᱟᱱ ᱡᱟᱦᱟᱱᱟᱜ ᱜᱮ ᱱᱚᱝᱠᱟ᱾ ᱟᱨ ᱚᱱᱠᱟ ᱠᱟᱛᱮ ᱡᱩᱫᱤ ᱵᱚᱱ ᱥᱟᱨᱪᱟ, ᱱᱚᱰᱮ ᱦᱚᱸ ᱦᱤᱡᱩᱜᱼᱟ᱾ ᱱᱚᱜᱼᱚᱭ ᱱᱟᱥᱮ ᱟᱹᱲᱤᱡ ᱠᱷᱟᱱ ᱜᱮ ᱱᱩᱭ ᱴᱷᱤᱠᱟᱹ ᱠᱮᱜᱼᱟ, ᱚ, ᱱᱩᱭ ᱞᱟᱵᱷ ᱞᱮᱴᱚᱨ ᱤᱭᱟᱹ ᱠᱟᱱᱟ, ᱠᱷᱚᱡᱚᱜ ᱠᱟᱱᱟᱭ᱾ ᱱᱚᱝᱠᱟ ᱮᱥᱮ ᱦᱚᱸ ᱠᱚ ᱚᱞ ᱫᱟᱲᱮᱭᱟᱜᱼᱟ᱾ ᱱᱚᱜᱼᱚᱭ ᱧᱮᱞᱮᱫᱼᱟ ᱯᱮ, ᱚᱞᱮᱫᱼᱟᱭ ᱟᱨᱴᱤᱯᱷᱤᱥᱤᱭᱟᱞ ᱤᱱᱴᱮᱞᱤᱡᱮᱱᱥ ᱛᱤᱱᱟᱹᱜ ᱠᱚ ᱰᱮᱵᱷᱞᱚᱯ ᱟᱠᱟᱫᱼᱟ᱾ ᱛᱚ ᱟᱨ ᱟᱵᱚ ᱱᱚᱣᱟ ᱥᱟᱞᱟᱜ ᱠᱚᱢᱯᱮᱭᱟᱨ ᱛᱟᱵᱚᱱ ᱯᱮ, ᱛᱩᱞᱚᱱᱟᱭ ᱛᱟᱵᱚᱱ, ᱟᱵᱚ ᱚᱠᱟᱨᱮ ᱢᱮᱱᱟᱜ ᱵᱚᱱᱟ ᱱᱤᱛᱚᱜ, ᱚᱠᱟ ᱥᱮᱱ ᱵᱚᱱ ᱢᱚᱦᱰᱟᱜ ᱠᱟᱱᱟ᱾ ᱛᱚ ᱱᱚᱰᱮ ᱠᱷᱚᱱ ᱟᱯᱮ ᱯᱮ ᱠᱚᱢᱯᱮᱭᱟᱨ ᱫᱟᱲᱮᱭᱟᱜ ᱠᱟᱱᱟ᱾ ᱛᱚ ᱱᱚᱝᱠᱟ ᱜᱮ ᱟᱯᱮ ᱡᱟᱦᱟᱸ ᱛᱤᱱᱟᱹᱜ ᱥᱚᱨᱴ ᱠᱚᱱᱴᱮᱱᱴ ᱠᱚᱦᱚᱸ ᱯᱮ ᱠᱷᱚᱡᱚᱜ ᱠᱟᱱᱟ, ᱱᱚᱰᱮ ᱠᱷᱚᱱ ᱦᱚᱸᱯᱮ ᱧᱟᱢ ᱫᱟᱲᱮᱭᱟᱜᱼᱟ᱾ ᱱᱚᱰᱮ ᱠᱷᱚᱱ ᱤᱫᱤ ᱠᱟᱛᱮ ᱦᱤᱱᱫᱤ ᱛᱮᱦᱚᱸ ᱯᱮ ᱴᱨᱟᱱᱥᱞᱮᱴ ᱫᱟᱲᱮᱭᱟᱜᱼᱟ, ᱴᱨᱟᱱᱥᱞᱮᱴ ᱠᱟᱛᱮ ᱚᱱᱟ ᱚᱰᱤᱭᱳ ᱨᱮᱯᱮ ᱠᱚᱱᱵᱷᱟᱨᱴ ᱫᱟᱲᱮᱭᱟᱜᱼᱟ, ᱚᱰᱤᱭᱳ ᱠᱚᱱᱵᱷᱟᱨᱴ ᱠᱟᱛᱮ ᱠᱚᱯᱤᱨᱟᱭᱤᱴ ᱯᱷᱨᱤ ᱤᱢᱮᱡᱽ ᱵᱷᱤᱰᱤᱭᱳ ᱠᱚ ᱧᱟᱢᱚᱜ ᱠᱟᱱᱟ, ᱚᱸᱰᱮ ᱠᱷᱚᱱ ᱦᱚᱸ ᱥᱚᱨᱴ ᱵᱷᱤᱰᱤᱭᱳ ᱦᱚᱸᱯᱮ ᱵᱮᱱᱟᱣ ᱫᱟᱲᱮᱭᱟᱜᱼᱟ᱾ ᱛᱟᱨᱯᱚᱨᱮ SEO ᱦᱚᱸᱯᱮ SEO ᱫᱟᱲᱮᱭᱟᱜᱼᱟ, ᱴᱮᱜᱽ ᱠᱚ ᱮᱢᱟᱱ ᱠᱚᱦᱚᱸ ᱱᱚᱰᱮ ᱠᱷᱚᱱ ᱯᱮ ᱤᱭᱟᱹ ᱫᱟᱲᱮᱭᱟᱜᱼᱟ᱾ ᱛᱟᱨᱯᱚᱨᱮ ᱟᱨᱦᱚᱸ ᱱᱚᱰᱮ ᱦᱤᱱᱫᱤ ᱛᱮᱦᱚᱸ ᱢᱮᱱᱟᱜ ᱜᱮᱭᱟ, ᱟᱯᱮ ᱱᱚᱰᱮ ᱥᱟᱱᱛᱟᱲ ᱛᱮᱵᱚᱱ ᱥᱟᱨᱪ ᱞᱮᱜᱮ ᱥᱮ, ᱯᱚᱱᱰᱤᱛ ᱨᱚᱜᱷᱩᱱᱟᱛᱷ ᱢᱩᱨᱢᱩ ᱚᱠᱚᱭ ᱠᱟᱱᱟᱭ ᱱᱟᱦᱟᱜ, ᱱᱚᱰᱮ ᱵᱚᱱ ᱥᱟᱨᱪᱟ, who is Pandit Raghunath Murmu in Santali. ᱱᱚᱰᱮ ᱡᱩᱫᱤ ᱵᱤᱱ ᱥᱟᱨᱪ ᱟᱵᱚᱱ, ᱪᱮᱫ ᱮ ᱚᱞᱟᱭ? Pandit Raghunath was a Santali language. ᱱᱚᱜᱼᱚᱭ ᱧᱮᱞ ᱠᱮᱜᱼᱟ ᱯᱮ, activist, writer and linguistic from the Indian state of Odisha, Santali language and created developing. ᱯᱩᱨᱟᱹ ᱧᱮᱞ ᱯᱮ, ᱚᱞ ᱠᱮᱜᱼᱟ, ᱟᱡᱟᱜ ᱵᱤᱥᱚᱭ ᱛᱮ ᱯᱩᱨᱟᱹ ᱟᱨᱴᱤᱠᱮᱞ ᱮ ᱚᱞ ᱠᱮᱜᱼᱟ᱾ ᱧᱮᱞ ᱠᱮᱜᱼᱟ ᱯᱮ, ᱱᱚᱜᱼᱚᱭ ᱯᱩᱨᱟᱹ ᱚᱴᱳᱢᱮᱴᱤᱠ ᱤᱭᱟᱹᱜ ᱠᱟᱱᱟ, ᱚᱞ ᱠᱮᱜᱼᱟᱭ᱾ ᱟᱯᱮ ᱯᱮ ᱡᱩᱫᱤ ᱯᱮ ᱠᱷᱚᱡᱚᱜ ᱠᱟᱱᱟ 200 ᱣᱟᱨᱰᱥ, ᱮᱱᱦᱚᱸ ᱚᱱᱠᱟ ᱚᱞ ᱠᱟᱛᱮ ᱚᱴᱳᱢᱮᱴᱤᱠ ᱮ, ᱱᱚᱣᱟ ᱟᱯᱮ ᱠᱚᱯᱤ ᱫᱟᱲᱮᱭᱟᱜᱼᱟ ᱯᱮ, ᱠᱚᱯᱤ ᱠᱟᱛᱮ ᱯᱮ ᱦᱤᱱᱫᱤ ᱛᱮᱦᱚᱸ ᱯᱮ ᱴᱨᱟᱱᱥᱞᱮᱴ ᱫᱟᱲᱮᱭᱟᱜᱼᱟ, ᱡᱚᱛᱚᱣᱟᱜ ᱯᱮ ᱪᱤᱠᱟᱹ ᱫᱟᱲᱮᱭᱟᱜᱼᱟ᱾ ᱱᱤᱛᱚᱜ ᱢᱟ ᱟᱨᱴᱤᱯᱷᱤᱥᱤᱭᱟᱞ ᱤᱱᱴᱮᱞᱤᱡᱮᱱᱥ ᱵᱷᱤᱰᱤᱭᱳ ᱦᱚᱸᱯᱮ ᱵᱮᱱᱟᱣ ᱫᱟᱲᱮᱭᱟᱜᱼᱟ, ᱡᱟᱦᱟᱸ ᱛᱤᱱᱟᱹᱜ ᱱᱩᱠᱩ ᱨᱳᱵᱚᱴ ᱞᱮᱠᱟ, ᱦᱚᱲ ᱞᱮᱠᱟ ᱠᱚ ᱧᱮᱞᱚᱜᱼᱟ, ᱦᱳᱭ, ᱚᱱᱠᱟ ᱦᱚᱸᱯᱮ ᱵᱮᱱᱟᱣ ᱫᱟᱲᱮᱭᱟᱜᱼᱟ᱾ ᱱᱚᱰᱮ ᱟᱹᱰᱤ ᱜᱟᱱ ᱜᱮ ᱢᱮᱱᱟᱜᱼᱟ, ᱛᱚ ᱱᱚᱰᱮ ᱦᱚᱸᱯᱮ ᱴᱨᱟᱱᱥᱞᱮᱴ ᱫᱟᱲᱮᱭᱟᱜᱼᱟ᱾ ᱟᱹᱞᱤᱧ ᱠᱞᱳᱡᱮᱜᱼᱟ᱾ ᱱᱚᱰᱮ ᱟᱹᱰᱤ ᱜᱟᱱ ᱟᱨᱴᱤᱯᱷᱤᱥᱤᱭᱟᱞ ᱵᱷᱤᱰᱤᱭᱳ ᱢᱮᱠᱟᱨ ᱞᱤᱧ ᱞᱟᱹᱭ ᱟᱯᱮᱭᱟ, ᱟᱨ ᱱᱚᱰᱮ ᱞᱤᱧ ᱥᱟᱨᱪᱟ ᱮᱱᱤᱢᱳᱴᱳ ᱵᱷᱤᱰᱤᱭᱳ ᱠᱨᱤᱭᱮᱴᱤᱵᱷ᱾ ᱱᱚᱰᱮ ᱵᱚᱱ ᱥᱟᱨᱪᱟ, ᱧᱮᱞ ᱯᱮ ᱱᱚᱜᱼᱚ ᱱᱚᱰᱮ ᱮᱱᱤᱢᱳᱴᱳ ᱯᱞᱟᱱᱴᱥ᱾ ᱟᱹᱰᱤᱜᱟᱱ ᱵᱷᱤᱰᱤᱭᱳ ᱯᱮ ᱵᱮᱱᱟᱣ ᱫᱟᱲᱮᱭᱟᱜᱼᱟ ᱯᱷᱨᱤ ᱛᱮ ᱱᱚᱝᱠᱟ ᱜᱮ᱾ ᱱᱚᱜᱼᱚᱭ ᱯᱮ ᱧᱮᱞᱮᱜᱼᱟ᱾ ᱟᱪᱪᱷᱟ, ᱱᱚᱣᱟ ᱢᱤᱫᱴᱟᱝ ᱣᱮᱵᱥᱟᱭᱤᱴ ᱟᱨᱦᱚᱸ ᱢᱮᱱᱟᱜᱼᱟ᱾ ᱱᱚᱰᱮ ᱵᱚᱱ ᱥᱟᱨᱪᱟ ᱢᱟᱡᱤᱥᱴᱳ, ᱢᱟᱡᱤᱥᱴᱳ᱾ ᱱᱚᱣᱟ ᱦᱚᱸ ᱢᱤᱫᱴᱟᱝ ᱟᱨᱴᱤᱯᱷᱤᱥᱤᱭᱟᱞ ᱤᱱᱴᱮᱞᱤᱡᱮᱱᱥ ᱤᱭᱟᱹ᱾ ᱱᱚᱰᱮ ᱦᱚᱸ ᱟᱨᱴᱤᱯᱷᱤᱥᱤᱭᱟᱞ ᱤᱭᱟᱹ ᱵᱮᱱᱟᱜᱼᱟ, ᱢᱮᱱᱟᱜᱼᱟ᱾ ᱛᱚ ᱟᱨ ᱢᱤᱫᱴᱟᱝ ᱵᱚᱱ ᱧᱮᱞᱟ, ᱠᱞᱤᱯᱪᱟᱢᱯ᱾ ᱱᱚᱣᱟ ᱫᱚ ᱢᱟᱭᱠᱨᱳᱥᱚᱯᱷᱴ ᱠᱞᱤᱯᱪᱟᱢᱯ᱾ ᱱᱚᱜᱼᱚ ᱱᱚᱰᱮ ᱠᱞᱤᱯᱪᱟᱢᱯ᱾ ᱱᱚᱰᱮ ᱦᱚᱸ ᱵᱷᱤᱰᱤᱭᱳ ᱯᱮ ᱵᱮᱱᱟᱣ ᱫᱟᱲᱮᱭᱟᱜᱼᱟ ᱚᱱᱞᱟᱭᱤᱱ᱾ ᱱᱚᱣᱟ ᱦᱚᱸ ᱯᱩᱨᱟᱹ, ᱱᱚᱰᱮ ᱢᱮᱱᱟᱜᱼᱟ, ᱩᱱᱟᱹᱜ ᱫᱚ ᱵᱟᱹᱧ ᱫᱮᱠᱷᱟᱣ ᱟᱯᱮᱭᱟ ᱛᱮᱦᱮᱧᱟᱜ ᱵᱷᱤᱰᱤᱭᱳ ᱨᱮᱫᱚ᱾ ᱡᱩᱫᱤ ᱯᱮ ᱠᱷᱚᱡᱚᱜᱼᱟ ᱮᱱᱠᱷᱟᱱ ᱫᱚ ᱟᱨ ᱢᱤᱫᱴᱟᱝ ᱵᱷᱤᱰᱤᱭᱳ ᱨᱮ ᱟᱹᱜᱩ ᱠᱟᱛᱮ ᱤᱧ ᱦᱤᱡᱩᱜᱼᱟ, ᱪᱮᱫ ᱞᱮᱠᱟ ᱯᱮ ᱵᱮᱱᱟᱣᱟ ᱚᱱᱞᱟᱭᱤᱱ ᱛᱮ, ᱴᱮᱠᱥᱴ ᱴᱩ ᱵᱷᱚᱭᱮᱥ ᱟᱨ ᱵᱟᱝᱠᱷᱟᱱ ᱵᱷᱚᱭᱮᱥ ᱴᱩ ᱴᱮᱠᱥᱴ ᱦᱚᱸᱯᱮ ᱤᱭᱟᱹ ᱫᱟᱲᱮᱭᱟᱜᱼᱟ᱾ ᱛᱚ ᱚᱱᱠᱟᱜᱮ ᱟᱨᱦᱚᱸ ᱟᱹᱰᱤ ᱢᱮᱱᱟᱜᱼᱟ, ᱩᱭ ᱵᱷᱤᱰᱤᱭᱳ ᱢᱮᱱᱟᱜᱼᱟ, ᱩᱭ ᱵᱷᱤᱰᱤᱭᱳ ᱢᱤᱫᱴᱟᱝ ᱢᱮᱱᱟᱜᱼᱟ, ᱩᱭ ᱵᱷᱤᱰᱤᱭᱳ, ᱱᱚᱜᱼᱚ ᱱᱚᱣᱟ ᱦᱚᱸ ᱢᱤᱫᱴᱟᱝ ᱢᱮᱱᱟᱜᱼᱟ ᱵᱷᱤᱰᱤᱭᱳ, ᱱᱚᱣᱟ ᱦᱚᱸ ᱚᱱᱞᱟᱭᱤᱱ ᱛᱮᱯᱮ ᱵᱮᱱᱟᱣ ᱫᱟᱲᱮᱭᱟᱜᱼᱟ᱾ ᱟᱨ ᱟᱯᱮ ᱯᱷᱮᱥ ᱵᱟᱭ ᱫᱮᱠᱷᱟᱣ ᱦᱩᱭ ᱟᱯᱮᱭᱟ, ᱱᱚᱰᱮ ᱠᱷᱚᱱ ᱦᱚᱸ ᱟᱯᱮ ᱵᱷᱤᱰᱤᱭᱳ ᱯᱮ ᱵᱮᱱᱟᱣ ᱫᱟᱲᱮᱭᱟᱜᱼᱟ᱾ ᱡᱟᱦᱟᱸ ᱛᱤᱱᱟᱹᱜ ᱨᱳᱵᱳᱴᱤᱠ ᱱᱩᱠᱩ ᱢᱮᱱᱟᱜ ᱠᱚᱣᱟ, ᱚᱱᱠᱟ ᱠᱚ ᱵᱮᱱᱟᱣ ᱟᱠᱟᱫ ᱠᱚᱣᱟ, ᱡᱚᱛᱚ ᱱᱚᱣᱟ ᱟᱨᱴᱤᱯᱷᱤᱥᱤᱭᱟᱞ ᱤᱱᱴᱮᱞᱤᱡᱮᱱᱥ ᱟᱜ ᱤᱭᱟᱹ ᱠᱟᱱᱟ, ᱠᱟᱹᱨᱫᱷᱟᱹᱱᱤ᱾ ᱛᱚ ᱱᱚᱝᱠᱟ ᱜᱮ ᱛᱤᱱᱟᱹᱜ ᱠᱚ ᱰᱮᱵᱷᱞᱚᱯ ᱠᱮᱜᱼᱟ, ᱟᱵᱚ ᱦᱚᱸ ᱦᱤᱡᱩᱜ ᱢᱟ ᱱᱚᱣᱟ, ᱦᱤᱡᱩᱜ ᱛᱟᱵᱚᱱ ᱯᱮ, ᱴᱮᱠᱱᱤᱠᱟᱞ ᱵᱷᱤᱰᱤᱭᱳ ᱠᱚ ᱜᱨᱳᱜᱼᱟ, ᱟᱨ ᱥᱟᱯᱳᱨᱴ ᱛᱟᱵᱚᱱ ᱯᱮ ᱴᱮᱠᱱᱤᱠᱟᱞ ᱪᱮᱱᱮᱞ ᱠᱚ, ᱛᱚᱵᱮ ᱱᱟᱝ ᱟᱨᱦᱚᱸ ᱱᱟᱯᱟᱭ ᱱᱟᱯᱟᱭ ᱵᱷᱤᱰᱤᱭᱳ ᱟᱹᱜᱩ ᱠᱟᱛᱮᱱ ᱠᱚ ᱦᱤᱡᱩᱜᱼᱟ, ᱟᱨ ᱟᱵᱚᱣᱟᱜ ᱞᱮᱝᱜᱩᱭᱮᱡᱽ ᱛᱮᱯᱮ ᱧᱟᱢ ᱫᱟᱲᱮᱭᱟᱜᱼᱟ, ᱢᱟᱱᱮ ᱯᱮ ᱵᱟᱲᱟᱭ ᱫᱟᱲᱮᱭᱟᱜᱼᱟ᱾ ᱡᱟᱦᱟᱸ ᱞᱮᱠᱟ ᱟᱵᱚ ᱮᱱᱮᱡ ᱥᱮᱨᱮᱧ ᱵᱚᱱ ᱫᱩᱞᱟᱹᱲᱮᱜᱼᱟ, ᱴᱷᱤᱠ ᱚᱱᱠᱟ ᱜᱮ ᱱᱚᱣᱟ ᱦᱚᱸᱵᱚᱱ ᱫᱩᱞᱟᱹᱲ ᱢᱟ, ᱟᱵᱚᱣᱟᱜ ᱞᱮᱝᱜᱩᱭᱮᱡᱽ ᱛᱮ ᱴᱮᱠᱱᱤᱠᱟᱞ ᱵᱷᱤᱰᱤᱭᱳ ᱠᱚᱦᱚᱸ ᱦᱤᱡᱩᱜ ᱢᱟ ᱟᱨ ᱱᱚᱝᱠᱟ ᱜᱮ ᱟᱹᱰᱤᱜᱟᱱ ᱠᱨᱤᱭᱮᱴᱚᱨ ᱠᱚ ᱵᱮᱱᱟᱣ ᱢᱟᱠᱚ᱾ ᱮᱱᱠᱷᱟᱱ ᱟᱵᱚᱣᱟᱜ ᱞᱮᱝᱜᱩᱭᱮᱡᱽ ᱛᱮ ᱞᱚᱜᱚᱱ ᱵᱚᱱ ᱵᱩᱡᱷᱟᱹᱣ ᱫᱟᱲᱮᱭᱟᱜᱼᱟ ᱟᱨ ᱟᱹᱰᱤ ᱤᱡᱤ ᱛᱮᱵᱚᱱ ᱠᱟᱹᱢᱤ ᱵᱚᱱ ᱛᱚᱨᱟᱣ ᱫᱟᱲᱮᱭᱟᱜᱼᱟ᱾ ᱛᱚ ᱱᱚᱣᱟ ᱪᱮᱴ GPT ᱱᱚᱰᱮ ᱟᱵᱚ ᱡᱩᱫᱤ ᱴᱮᱜᱽ ᱦᱚᱸᱵᱚᱱ ᱠᱷᱚᱡᱚᱜᱼᱟ, ᱥᱟᱯᱳᱡᱽ ᱢᱤᱫᱴᱟᱝ ᱟᱹᱞᱤᱧᱟᱜ ᱤᱭᱩᱴᱤᱭᱩᱵᱽ ᱵᱷᱤᱰᱤᱭᱳ ᱨᱮᱭᱟᱜ ᱜᱮ ᱱᱟᱦᱟᱜ ᱴᱮᱜᱽ ᱞᱤᱧ ᱠᱷᱚᱡᱚᱜ ᱠᱟᱱᱟ, ᱱᱚᱜᱼᱚ ᱱᱟ "How to browse safely in internet", how to browse internet safely, how to browse internet safely 20 tag, 20 tags ᱡᱩᱫᱤ ᱞᱤᱧ ᱤᱭᱟᱹᱭᱟ, ᱛᱚ ᱫᱮᱠᱷᱟᱣ ᱧᱮᱞ᱾ ᱛᱚ ᱜᱟᱛᱮ ᱠᱚ, ᱱᱚᱜᱼᱚᱭ 20 ᱴᱮᱜᱽᱥ ᱞᱤᱧ ᱚᱞ ᱠᱮᱜᱼᱟ᱾ ᱱᱩᱭ ᱚᱞ ᱠᱟᱛᱮᱱᱮ ᱮᱢᱟᱫ ᱵᱚᱱᱟ ᱟᱨᱴᱤᱯᱷᱤᱥᱤᱭᱟᱞ ᱤᱱᱴᱮᱞᱤᱡᱮᱱᱴ᱾ ᱴᱮᱜᱽ ᱦᱚᱸᱯᱮ ᱤᱭᱟᱹ ᱫᱟᱲᱮᱭᱟᱜᱼᱟ, ᱱᱚᱣᱟ ᱫᱚ ᱱᱟᱦᱟᱜ 20 ᱴᱤᱯᱥ ᱠᱟᱱᱟ᱾ ᱥᱮᱯᱷ ᱵᱨᱟᱣᱩᱡᱽ ᱤᱱᱴᱟᱨᱱᱮᱴ ᱱᱟᱦᱟᱜ, ᱡᱟᱦᱟᱸ ᱞᱮᱠᱟ ᱥᱮᱯᱷ, ᱪᱮᱫ ᱞᱮᱠᱟ ᱛᱮᱵᱚᱱ ᱥᱮᱯᱷ ᱵᱚᱱ ᱤᱱᱴᱟᱨᱱᱮᱴ ᱵᱨᱟᱣᱩᱡᱽ ᱟᱵᱚᱱ, ᱯᱨᱟᱭᱵᱷᱮᱴ ᱟᱵᱚ ᱪᱮᱫ ᱞᱮᱠᱟ ᱛᱟᱦᱮᱱᱟ ᱛᱟᱵᱚᱱ᱾ ᱛᱚ ᱱᱚᱣᱟ ᱨᱮᱭᱟᱜ ᱜᱮ 20 ᱴᱤᱯᱥ ᱮ ᱚᱞ ᱠᱟᱛᱮᱱᱮ ᱮᱢᱟᱫ ᱵᱚᱱᱟ᱾ ᱡᱟᱦᱟᱸ ᱜᱮᱵᱚᱱ ᱠᱚᱥᱪᱟᱱ ᱮᱭᱟ, ᱚᱱᱟ ᱨᱮᱭᱟᱜ ᱮᱱᱥᱚᱨ ᱟᱨᱴᱤᱯᱷᱤᱥᱤᱭᱟᱞ ᱤᱱᱴᱮᱞᱤᱡᱮᱱᱴ ᱮ ᱮᱢᱟ ᱵᱚᱱᱟ ᱟᱹᱰᱤ ᱟᱞᱜᱟ ᱛᱮ᱾ ᱛᱚ ᱛᱤᱱᱟᱹᱜ ᱟᱞᱜᱟᱭᱮᱱᱟ ᱟᱵᱚᱣᱟᱜ ᱠᱟᱹᱢᱤ, ᱡᱟᱦᱟᱸ ᱜᱷᱚᱱᱴᱟ ᱜᱷᱚᱱᱴᱟ ᱞᱟᱜᱟᱜ ᱛᱟᱦᱮᱸᱡᱚᱜ, 1 ᱢᱤᱱᱤᱴ ᱨᱮ ᱱᱚᱣᱟ ᱠᱟᱹᱢᱤ ᱛᱚᱨᱟᱜ ᱠᱟᱱᱟ᱾ ᱛᱚ ᱱᱩᱱᱟᱹᱜ ᱰᱮᱵᱷᱞᱚᱯ ᱟᱠᱟᱫ ᱟᱨᱴᱤᱯᱷᱤᱥᱤᱭᱟᱞ ᱤᱱᱴᱮᱞᱤᱡᱮᱱᱥ᱾ ᱛᱚ ᱱᱩᱱᱟᱹᱜ ᱤᱡᱤᱭᱮᱱᱟ᱾ ᱛᱚ ᱥᱟᱱᱟᱢ ᱵᱚᱭᱦᱟ ᱢᱤᱥᱤ ᱠᱚ, ᱟᱥᱟᱭᱟᱹᱧ ᱱᱚᱣᱟ ᱵᱷᱤᱰᱤᱭᱳ ᱯᱮ ᱠᱩᱥᱤᱭᱟᱜᱼᱟ᱾ ᱡᱩᱫᱤ ᱯᱮ ᱠᱩᱥᱤᱭᱟᱜᱼᱟ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ᱾ ᱧᱮᱞ ᱠᱮᱫ ᱛᱟᱵᱚᱱᱟᱯᱮ ᱟᱨᱴᱤᱯᱷᱤᱥᱤᱭᱟᱞ ᱤᱱᱴᱮᱞᱤᱡᱮᱱᱥ ᱛᱤᱱᱟᱹᱜ ᱰᱮᱵᱷᱞᱚᱯ ᱮᱱᱟ, ᱠᱳᱰᱤᱝ ᱯᱷᱳᱰᱤᱝ ᱮᱢᱟᱱ ᱠᱚ ᱱᱤᱛᱚᱜ ᱱᱚᱣᱟᱛᱮ ᱡᱚᱛᱚᱣᱟᱜ ᱵᱚᱱ ᱪᱮᱠᱟ ᱫᱟᱲᱮᱭᱟᱜᱼᱟ᱾ ᱢᱤᱢᱤᱫᱴᱟᱝ ᱱᱟᱥᱮ ᱟᱹᱰᱤ ᱵᱩᱫᱽᱫᱷᱤ ᱛᱟᱦᱮᱱ ᱦᱚᱲ ᱜᱮ ᱱᱚᱣᱟ ᱠᱷᱚᱱ ᱠᱚᱯᱤ ᱯᱮᱥᱴ ᱠᱮᱫ ᱠᱷᱟᱱ ᱜᱮ ᱢᱤᱫᱴᱟᱝ ᱣᱮᱵᱥᱟᱭᱤᱴ ᱦᱚᱸᱭ ᱵᱮᱱᱟᱣ ᱫᱟᱲᱮᱭᱟᱜᱼᱟ᱾ ᱣᱮᱵᱥᱟᱭᱤᱴ ᱦᱚᱸ ᱯᱩᱨᱟᱹ ᱚᱱᱞᱟᱭᱤᱱ ᱛᱮ ᱯᱩᱨᱟᱹ ᱵᱚᱱ ᱵᱮᱱᱟᱣ ᱫᱟᱲᱮᱭᱟᱜ ᱠᱟᱱ ᱜᱮᱭᱟ᱾ ᱛᱚ ᱱᱚᱜᱼᱚᱭ ᱠᱳᱰᱤᱝ ᱠᱚ, ᱱᱚᱣᱟ ᱢᱟ ᱵᱟᱭ ᱟᱞᱜᱟᱦᱟ, ᱡᱟᱦᱟᱸ ᱛᱤᱱᱟᱹᱜ ᱠᱚᱢᱯᱩᱴᱟᱨ ᱥᱟᱭᱮᱱᱥ, ᱥᱚᱯᱷᱴᱣᱮᱭᱟᱨ ᱤᱧᱡᱤᱱᱤᱭᱟᱨ ᱡᱟᱦᱟᱸ ᱛᱤᱱᱟᱹᱜ ᱠᱚ ᱯᱟᱲᱦᱟᱣ ᱠᱚᱜᱼᱟ, ᱩᱱᱠᱩ ᱠᱚ ᱤᱭᱟᱹ ᱫᱟᱲᱮᱭᱟᱜᱼᱟ, ᱠᱳᱰᱤᱝ ᱯᱨᱳᱜᱨᱟᱢᱤᱝ᱾ ᱛᱚ ᱱᱚᱰᱮ ᱠᱳᱰᱤᱝ ᱦᱚᱸᱭ ᱤᱭᱟᱹ ᱫᱟᱲᱮᱭᱟᱵᱚᱱ ᱠᱟᱱᱟ, ᱠᱳᱰ ᱠᱟᱛᱮ ᱮᱢᱟᱵᱚᱱ ᱠᱟᱱᱟ, ᱡᱮᱱᱟᱨᱮᱴ ᱮᱫᱟᱭ᱾ ᱛᱚ ᱱᱚᱜᱼᱚᱭ ᱵᱚᱱ ᱪᱟᱞᱟᱣᱮᱱᱟ ᱠᱚᱨᱳᱱᱟ ᱨᱮ, ᱵᱚᱸᱜᱟ ᱵᱩᱨᱩ ᱚᱠᱚᱭ ᱦᱚᱸ ᱵᱟᱠᱚ ᱤᱭᱟᱹ ᱞᱟᱫ ᱵᱚᱱᱟ᱾ ᱱᱚᱣᱟ ᱨᱮᱱᱟᱜ ᱥᱟᱭᱮᱱᱥ ᱟᱨ ᱴᱮᱠᱱᱳᱞᱚᱡᱤ ᱨᱮᱭᱟᱜ ᱰᱮᱵᱷᱞᱚᱯ ᱤᱭᱟᱹᱛᱮ ᱩᱱᱟᱹᱜ ᱢᱟᱱᱮ ᱦᱚᱲ ᱩᱰᱟᱹᱜ ᱜᱟᱹᱰᱤ ᱛᱮᱠᱚ ᱫᱟᱬᱟᱱ ᱠᱟᱱᱟ, ᱩᱰᱟᱹᱜ ᱜᱟᱹᱰᱤ ᱪᱮᱛᱟᱱ ᱛᱮᱠᱚ ᱪᱟᱞᱟᱜ ᱠᱟᱱᱟ, ᱚᱱᱟ ᱵᱚᱱ ᱧᱮᱞ ᱧᱟᱢᱮᱫᱼᱟ᱾ ᱢᱮᱱᱠᱷᱟᱱ ᱵᱚᱸᱜᱟ ᱵᱩᱨᱩ ᱢᱟ ᱱᱤᱛ ᱫᱷᱟᱹᱨᱤᱡ ᱛᱮᱦᱚᱸ ᱟᱹᱣᱨᱤ ᱵᱚᱱ ᱧᱮᱞ ᱧᱟᱢ ᱠᱚᱣᱟ᱾ ᱟᱨ ᱩᱱᱠᱩ ᱪᱮᱛᱟᱱ ᱨᱮ ᱩᱱᱟᱹᱜ ᱯᱟᱹᱛᱭᱟᱹᱣ ᱵᱚᱱ ᱫᱚᱦᱚᱭᱮᱫᱼᱟ᱾ ᱟᱨ ᱱᱚᱜᱼᱚᱭ ᱧᱮᱞ ᱵᱚᱱ, ᱱᱚᱣᱟ ᱵᱚᱱ ᱧᱮᱞ ᱧᱟᱢ ᱫᱟᱲᱮᱭᱟᱜ ᱠᱟᱱᱟ, ᱥᱟᱭᱮᱱᱥ ᱛᱤᱱᱟᱹᱜ ᱮ ᱰᱮᱵᱷᱞᱚᱯ ᱠᱮᱜᱼᱟ, ᱴᱮᱠᱱᱳᱞᱚᱡᱤ ᱛᱤᱱᱟᱹᱜ ᱰᱮᱵᱷᱞᱚᱯ ᱮᱱᱟ᱾ ᱛᱚ ᱱᱚᱰᱮ ᱠᱷᱚᱱ ᱯᱮ ᱚᱱᱩᱢᱟᱱ ᱫᱟᱲᱮᱭᱟᱜ ᱠᱟᱱᱟ᱾ ᱛᱚ ᱥᱟᱱᱟᱢ ᱵᱚᱭᱦᱟ ᱢᱤᱥᱤ ᱠᱚ, ᱟᱥᱟᱭᱟᱹᱧ ᱱᱚᱣᱟ ChatGPT ᱛᱮᱯᱮ ᱵᱩᱡᱷᱟᱹᱣ ᱠᱮᱜᱼᱟ᱾ ᱡᱩᱫᱤ ᱵᱟᱯᱮ ᱵᱩᱡᱷᱟᱹᱣ ᱫᱟᱲᱮᱭᱟᱜ ᱠᱷᱟᱱ ᱟᱨ ᱛᱷᱚᱲᱟ ᱠᱚᱢᱮᱱᱴ ᱛᱟᱵᱚᱱ ᱯᱮ ᱰᱮᱥᱠᱨᱤᱯᱥᱚᱱ ᱠᱚᱢᱮᱱᱴ ᱵᱚᱠᱥ ᱨᱮ᱾ ᱟᱨᱦᱚᱸ ᱱᱚᱣᱟ ᱵᱤᱥᱚᱭ ᱛᱤᱧ ᱵᱩᱡᱷᱟᱹᱣ ᱯᱮ᱾ ᱱᱚᱣᱟ ᱢᱟ ᱱᱟᱦᱟᱜ ᱱᱤᱛᱚᱜ ᱢᱟ ᱯᱷᱨᱤ ᱜᱮ, ᱡᱟᱦᱟᱸ ᱛᱤᱱᱟᱹᱜ ᱱᱤᱛᱚᱜ ᱟᱯᱮᱭᱟᱜ ᱵᱷᱤᱰᱤᱭᱳ ᱠᱚ ᱡᱩᱫᱤ ᱯᱮ ᱥᱟᱱᱟᱭᱮᱫ ᱯᱮᱭᱟ, ᱥᱴᱳᱨᱤ ᱠᱚ ᱱᱚᱣᱟ ᱠᱚᱨᱮ ᱠᱷᱚᱱ ᱯᱮ ᱧᱟᱢ ᱫᱟᱲᱮᱭᱟᱜᱼᱟ ᱟᱹᱰᱤ ᱟᱞᱜᱟ ᱛᱮ᱾ ᱟᱨ ᱦᱤᱱᱫᱤ ᱛᱮᱦᱚᱸ ᱯᱮ ᱴᱨᱟᱱᱥᱞᱮᱴ ᱫᱟᱲᱮᱭᱟᱜᱼᱟ, ᱚᱱᱟ ᱦᱤᱱᱫᱤ ᱴᱨᱟᱱᱥᱞᱮᱴ ᱠᱟᱛᱮ ᱥᱟᱱᱛᱟᱲ ᱛᱮᱦᱚᱸ ᱯᱮ ᱴᱨᱟᱱᱥᱞᱮᱴ ᱫᱟᱲᱮᱭᱟᱜᱼᱟ᱾ ᱴᱨᱟᱱᱥᱞᱮᱴ ᱠᱟᱛᱮ ᱟᱯᱮ ᱦᱚᱸ ᱵᱷᱤᱰᱤᱭᱳ ᱯᱮ ᱵᱮᱱᱟᱣ ᱫᱟᱲᱮᱭᱟᱜᱼᱟ, ᱤᱭᱩᱴᱤᱭᱩᱵ ᱵᱷᱤᱰᱤᱭᱳ, ᱵᱞᱚᱜ ᱦᱩᱭᱮᱱ, ᱟᱨᱴᱤᱠᱮᱞ ᱦᱩᱭᱮᱱ, ᱠᱚᱱᱴᱮᱱᱴ ᱡᱚᱛᱚ ᱨᱟᱭᱴᱟᱨ ᱦᱚᱸᱯᱮ ᱵᱮᱱᱟᱜᱼᱟ᱾ ᱟᱨ ᱡᱟᱦᱟᱸ ᱛᱤᱱᱟᱹᱜ ᱠᱚᱱᱴᱮᱱᱴ ᱠᱚ ᱵᱟᱯᱮ ᱧᱟᱢᱮᱜᱼᱟ, ᱠᱳᱨᱟ ᱪᱟᱞᱟᱜ ᱯᱮ, ᱠᱳᱨᱟ ᱨᱮ ᱡᱮ ᱟᱹᱰᱤᱜᱟᱱ ᱠᱚᱥᱪᱟᱱ ᱦᱤᱡᱩᱜ ᱠᱟᱱᱟ, ᱚᱸᱰᱮ ᱠᱷᱚᱱ ᱦᱚᱸ ᱚᱱᱟ ᱵᱤᱥᱚᱭ ᱛᱮ ᱟᱯᱮ ᱵᱷᱤᱰᱤᱭᱳ ᱯᱮ ᱵᱮᱱᱟᱣ ᱫᱟᱲᱮᱭᱟᱜᱼᱟ ᱟᱨ ᱤᱭᱩᱴᱤᱭᱩᱵ ᱨᱮᱯᱮ ᱟᱲᱟᱜ ᱫᱟᱲᱮᱭᱟᱜᱼᱟ᱾ ᱟᱨ ᱟᱯᱮᱭᱟᱜ ᱟᱹᱰᱤ ᱞᱚᱜᱚᱱ ᱜᱨᱳᱜ ᱛᱟᱯᱮᱭᱟ ᱤᱭᱩᱴᱤᱭᱩᱵ ᱪᱮᱱᱮᱞ᱾ ᱱᱚᱣᱟ ᱱᱟᱦᱟᱜ ᱱᱤᱛᱚᱜ ᱯᱷᱨᱤ ᱜᱮ ᱢᱮᱱᱟᱜᱼᱟ, ᱟᱨ ᱛᱟᱭᱚᱢ ᱛᱮᱫᱚ ᱱᱟᱦᱟᱜ ᱱᱚᱣᱟ ᱦᱚᱸ ᱯᱩᱭᱥᱟᱹ ᱮᱢ ᱠᱟᱛᱮ ᱱᱟᱝ ᱜᱮ ᱱᱚᱰᱮ ᱠᱷᱚᱱ ᱯᱮ ᱡᱮᱱᱟᱨᱮᱴ ᱫᱟᱲᱮᱭᱟᱜᱼᱟ᱾ ᱛᱚ ᱥᱟᱱᱟᱢ ᱵᱚᱭᱦᱟ ᱢᱤᱥᱤ ᱠᱚ, ᱛᱮᱦᱮᱧᱟᱜ ᱵᱷᱤᱰᱤᱭᱳ ᱨᱮᱫᱚ ᱱᱤᱱᱟᱹᱜ ᱨᱮᱜᱮᱧ ᱛᱷᱩᱠᱩᱢ ᱫᱚᱦᱚᱭᱮᱫᱼᱟ᱾ ᱢᱟ ᱛᱚᱵᱮ ᱫᱚ ᱥᱟᱱᱟᱢ ᱠᱚ ᱡᱚᱦᱟᱨ᱾